ᱛᱮᱦᱮᱧ ᱫᱚ ᱥᱟᱹᱨᱤ ᱟᱹᱨᱤ ᱯᱟᱦᱴᱟ ᱠᱷᱚᱱ ᱫᱟᱬᱟ ᱫᱟᱬᱟ ᱛᱮ ᱢᱤᱫ ᱚᱱᱚᱬᱦᱤᱭᱟᱹ ᱴᱷᱮᱱ ᱥᱮᱴᱮᱨ ᱦᱩᱭ ᱠᱟᱱᱟ᱾ ᱟᱨ ᱩᱱᱤ ᱚᱱᱚᱬᱦᱤᱭᱟᱹ ᱫᱚ ᱱᱟᱣᱟ ᱚᱱᱚᱬᱦᱤᱭᱟᱹ ᱠᱟᱱᱟᱭ, ᱢᱟᱱᱚᱛᱟᱱ ᱥᱚᱯᱚᱱ ᱠᱩᱢᱟᱨ ᱠᱤᱥᱠᱩ᱾ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱟᱪᱪᱷᱟ, ᱟᱞᱮ ᱞᱮ ᱟᱸᱡᱚᱢ ᱵᱟᱲᱟ ᱟᱠᱟᱫᱟ ᱚᱱᱚᱬᱦᱮ ᱠᱚᱢ ᱚᱞᱟ, ᱟᱫᱚ ᱟᱹᱰᱤ ᱜᱟᱱ ᱟᱭᱢᱟ ᱚᱱᱚᱬᱦᱮ ᱜᱮᱢ ᱚᱞ ᱟᱠᱟᱫᱟ, ᱧᱮᱞ ᱟᱠᱟᱫ ᱛᱟᱢᱟᱞᱮ᱾ ᱯᱩᱛᱷᱤ ᱯᱚᱛᱚᱵ ᱟᱠᱟᱨ ᱛᱮᱫᱚ ᱮᱠᱷᱚᱱᱳ ᱟᱹᱣᱨᱤ ᱪᱷᱟᱯᱟ ᱥᱚᱫᱚᱨᱚᱜ ᱨᱮᱦᱚᱸ, ᱢᱮᱱᱠᱷᱟᱱ ᱟᱢᱟᱜ ᱞᱟᱪᱷᱟ ᱠᱚᱨᱮ ᱫᱚ ᱢᱮᱱᱟᱜᱼᱟ᱾ ᱛᱟᱦᱞᱮ ᱟᱢᱟᱜ ᱡᱟᱦᱟᱸ ᱚᱱᱠᱟ ᱵᱟᱰᱟᱭ ᱞᱮᱠᱟᱛᱮ ᱢᱤᱫᱴᱟᱝ ᱚᱱᱚᱬᱦᱮ ᱢᱟ ᱞᱟᱹᱭ ᱟᱸᱡᱚᱢ ᱟᱵᱚᱱ ᱢᱮ᱾ ᱚᱱᱟ ᱨᱮᱱᱟᱜ ᱧᱩᱛᱩᱢ ᱟᱨ ᱢᱟ ᱞᱟᱹᱭ ᱟᱸᱡᱚᱢ ᱟᱵᱚᱱ ᱢᱮ᱾ ᱟᱪᱪᱷᱟ, ᱚᱱᱚᱬᱦᱮ ᱧᱩᱛᱩᱢ ᱫᱚ ᱥᱮᱪᱮᱫ ᱵᱟᱹᱛᱤ, ᱟᱨ ᱚᱞ ᱟᱠᱟᱫᱟᱹᱧ 27 ᱢᱟᱹᱦᱤᱛ, 8 ᱪᱟᱸᱫᱳ ᱟᱨ 2018 ᱥᱟᱹᱦᱤᱛ ᱦᱤᱞᱳᱜ᱾ ᱟᱪᱪᱷᱟ, ᱢᱟ ᱞᱟᱹᱭ ᱟᱸᱡᱚᱢ ᱟᱵᱚᱱ ᱢᱮ ᱟᱫᱚ᱾ ᱥᱮᱪᱮᱫ ᱵᱟᱹᱛᱤ᱾ ᱥᱮᱪᱮᱫ ᱵᱟᱹᱛᱤ, ᱚᱲᱟᱜ ᱚᱲᱟᱜ ᱵᱚ ᱡᱩᱞ, ᱥᱮᱪᱮᱫ ᱵᱟᱹᱛᱤ, ᱚᱱᱛᱚᱨᱮ ᱢᱟᱨᱥᱟᱞ, ᱥᱮᱪᱮᱫ ᱵᱟᱹᱛᱤ, ᱢᱚᱱᱮ ᱧᱩᱛᱮ ᱥᱟᱦᱟᱭ, ᱥᱮᱪᱮᱫ ᱵᱟᱹᱛᱤ, ᱫᱤᱥ ᱦᱩᱫᱤᱥᱮ ᱞᱟᱦᱟᱭ, ᱥᱮᱪᱮᱫ ᱵᱟᱹᱛᱤ, ᱵᱟᱹᱲᱤᱡ ᱮ ᱥᱟᱦᱟᱭ, ᱥᱮᱪᱮᱫ ᱵᱟᱹᱛᱤ, ᱵᱳᱜᱮ ᱮ ᱨᱤᱠᱟᱹᱭ, ᱥᱮᱪᱮᱫ ᱵᱟᱹᱛᱤ, ᱟᱜᱟᱢ ᱱᱟᱜᱟᱢ ᱨᱚᱯᱷᱟᱜ, ᱥᱮᱪᱮᱫ ᱵᱟᱹᱛᱤ, ᱚᱞᱛᱮ ᱥᱟᱢᱴᱟᱜ, ᱥᱮᱪᱮᱫ ᱵᱟᱹᱛᱤ, ᱢᱮᱫ ᱢᱟᱨᱥᱟᱞ, ᱥᱮᱪᱮᱫ ᱵᱟᱹᱛᱤ, ᱡᱚᱛᱚᱢ ᱧᱮᱞ, ᱥᱮᱪᱮᱫ ᱵᱟᱹᱛᱤ, ᱮᱢᱚᱜ ᱟᱹᱠᱤᱞ, ᱥᱮᱪᱮᱫ ᱵᱟᱹᱛᱤ, ᱵᱮᱱᱟᱣ ᱡᱟᱹᱡᱤᱞ, ᱥᱮᱪᱮᱫ ᱵᱟᱹᱛᱤ, ᱥᱩᱠᱟᱭ ᱡᱤᱭᱚᱱ, ᱥᱮᱪᱮᱫ ᱵᱟᱹᱛᱤ, ᱨᱟᱹᱥᱠᱟᱹᱣᱟᱱ, ᱥᱮᱪᱮᱫ ᱵᱟᱹᱛᱤ, ᱥᱮᱬᱟᱦᱟᱭ ᱥᱩᱞᱩᱠ, ᱥᱮᱪᱮᱫ ᱵᱟᱹᱛᱤ, ᱟᱥᱮᱱᱟᱭ ᱢᱩᱞᱩᱠ, ᱥᱮᱪᱮᱫ ᱵᱟᱹᱛᱤ, ᱥᱮᱬᱟᱦᱟᱭ ᱥᱟᱬᱮᱥ, ᱥᱮᱪᱮᱫ ᱵᱟᱹᱛᱤ, ᱥᱮᱬᱟᱦᱟᱭ ᱵᱮᱵᱮᱥ, ᱥᱮᱪᱮᱫ ᱵᱟᱹᱛᱤ, ᱮᱢᱚᱜ ᱟᱭ ᱥᱟᱸᱫᱮᱥ, ᱥᱮᱪᱮᱫ ᱵᱟᱹᱛᱤ, ᱟᱥᱮᱱᱟᱭ ᱵᱤᱫᱮᱥ, ᱥᱮᱪᱮᱫ ᱵᱟᱹᱛᱤ, ᱟᱦᱨᱚ ᱢᱤᱫ ᱢᱮᱫ, ᱥᱮᱪᱮᱫ ᱵᱟᱹᱛᱤ, ᱵᱟᱰᱟᱭᱟᱢ ᱚᱠᱚᱭ ᱚᱞ ᱪᱮᱫ᱾ ᱜᱚᱢᱠᱮ, ᱢᱟ ᱟᱞᱮ ᱯᱟᱦᱴᱟ ᱠᱷᱚᱱ ᱟᱭᱢᱟ ᱥᱟᱨᱦᱟᱣ ᱥᱟᱶᱛᱮ ᱡᱚᱦᱟᱨ᱾ ᱡᱚᱦᱟᱨ᱾